ᱜᱮ ᱯᱨᱚᱫᱤᱯ ᱥᱚᱨᱮᱱ ᱟᱨ ᱟᱯᱮ ᱯᱮ ᱧᱮᱞ ᱮᱫᱟ ᱯᱨᱚᱫᱤᱯ ᱥᱚᱨᱮᱱ ᱵᱞᱚᱜ᱾ ᱛᱚ ᱜᱟᱛᱮ ᱠᱚ, ᱟᱨ ᱛᱤᱦᱤᱧ ᱞᱮ ᱦᱮᱡ ᱠᱟᱱᱟ ᱨᱟᱸᱪᱤ ᱪᱷᱮᱛᱨᱚ ᱨᱮᱱᱟᱜ, ᱟᱨ ᱚᱱᱟ ᱫᱚ ᱟᱹᱰᱤ ᱟᱡᱩᱵᱟ ᱯᱟᱨᱠ ᱠᱟᱱᱟ ᱱᱚᱣᱟ ᱡᱷᱟᱲᱠᱷᱚᱸᱰ ᱨᱮᱱᱟᱜ᱾ ᱟᱨ ᱤᱧᱟᱹᱜ ᱯᱟᱨᱠ ᱨᱮᱱᱟᱜ ᱱᱚᱣᱟ ᱤᱭᱟᱹ ᱟᱹᱰᱤ ᱠᱷᱟᱥ ᱦᱩᱭᱩᱜ ᱞᱟᱹᱜᱤᱫᱚᱜ ᱠᱟᱱᱟ, ᱩᱱᱟᱹᱜ ᱵᱷᱚᱭᱚᱝᱠᱚᱨ ᱧᱮᱞᱚᱜ ᱠᱟᱱᱟ, ᱵᱚᱞᱮ ᱟᱹᱰᱤ ᱠᱷᱟᱛᱨᱮ ᱧᱮᱞᱚᱜ ᱠᱟᱱᱟ᱾ ᱛᱚ ᱜᱟᱛᱮ ᱠᱚ, ᱟᱨ ᱚᱱᱟ ᱡᱚᱞ ᱯᱨᱚᱯᱟᱛ ᱨᱮᱱᱟᱜ ᱧᱩᱛᱩᱢ ᱫᱚ ᱪᱮᱫ ᱠᱚ ᱜᱟᱛᱮ? ᱫᱚᱥᱚᱢ ᱡᱚᱞ ᱯᱨᱚᱯᱟᱛ᱾ ᱛᱚ ᱯᱷᱤᱨ ᱱᱟᱦᱟᱜ ᱟᱨᱦᱚᱸᱧ ᱠᱩᱞᱤ ᱠᱚ ᱛᱟᱵᱚᱱᱟ᱾ ᱟᱪᱪᱷᱟ ᱜᱟᱛᱮ ᱠᱚᱲᱟ ᱠᱚ, ᱟᱨ ᱜᱟᱛᱮ ᱠᱚᱲᱟ ᱠᱚ ᱞᱟᱦᱟᱣ ᱠᱟᱱᱟ᱾ ᱛᱚ ᱟᱹᱰᱤ ᱵᱷᱚᱭᱚᱝᱠᱚᱨ ᱧᱮᱞᱚᱜ ᱠᱟᱱᱟ᱾ ᱥᱟᱢᱱᱮ ᱥᱮᱱᱟᱜ ᱠᱮᱢᱮᱨᱟ ᱛᱮ ᱧᱮᱞ ᱦᱚᱪᱚᱭᱮᱫ ᱯᱮᱭᱟ᱾ ᱱᱚᱜᱼᱚᱭ ᱱᱚᱝᱠᱟ ᱧᱮᱞᱚᱜ ᱠᱟᱱᱟ ᱱᱚᱛᱮ ᱠᱷᱚᱱ, ᱧᱮᱞ ᱫᱟᱲᱮᱭᱟᱜ ᱯᱮ᱾ ᱛᱚ ᱜᱟᱛᱮ ᱠᱚ, ᱥᱤᱲᱦᱤ ᱱᱚᱜᱼᱚᱭ ᱱᱚᱝᱠᱟ, ᱟᱨ ᱟᱹᱰᱤ ᱱᱚᱰᱮ ᱫᱚ ᱵᱞᱚᱜ ᱵᱮᱱᱟᱣ ᱦᱚᱸ ᱟᱹᱰᱤ ᱠᱷᱟᱛᱨᱟ ᱜᱮᱭᱟ᱾ ᱥᱮ ᱮᱞᱵᱟᱢ ᱵᱮᱱᱟᱣ ᱞᱟᱹᱜᱤᱫ ᱦᱚᱸᱠᱚ ᱦᱮᱡ ᱠᱟᱱᱟ᱾ ᱦᱟᱱᱠᱩ ᱚᱱᱟ ᱠᱚᱨᱮ ᱯᱮ ᱧᱮᱞ ᱫᱟᱲᱮᱭᱟᱠᱚᱣᱟ, ᱱᱩᱠᱩ ᱫᱚ ᱮᱞᱵᱟᱢ ᱥᱩᱴ ᱵᱟᱞᱟ ᱠᱟᱱᱟ ᱠᱚ᱾ ᱟᱨ ᱱᱚᱛᱮᱱᱟᱜ ᱣᱟᱣ! ᱨᱤᱞᱥ ᱵᱷᱤᱰᱤᱭᱳ ᱵᱮᱱᱟᱣ ᱞᱟᱹᱜᱤᱫ ᱟᱹᱰᱤ ᱢᱚᱡᱽ ᱜᱮᱭᱟ᱾ ᱟᱹᱰᱤ ᱢᱚᱡᱽ ᱧᱮᱞᱚᱜ ᱠᱟᱱᱟ᱾ हाय, चलो भाई, बोलो हाय। हाय। नाम बोलो। मेरा नाम कलेश्वर है और हम लोग घूमने के लिए आए हैं दासा पर अभी। अच्छा। देख सकते हैं यहाँ का प्रखंड? दासमफल? हाँ। वो तो हमको भी पता नहीं। ओ, अच्छा। हम लोग भी दूसरे जगह से घूमने के लिए आए हैं। हाँ, तो इसको भी पता नहीं। ये आपको पता है कौन सा है ये प्रखंड? कौन सा प्रखंड में है? और जिला से वो तो, अच्छा, ᱡᱮᱞᱟ ᱫᱚ ᱠᱷᱩᱸᱴᱤ᱾ ᱟᱨ ᱟᱹᱰᱤ ᱢᱚᱡᱽ ᱧᱮᱞᱚᱜ ᱠᱟᱱᱟ᱾ ᱛᱚ ᱟᱨ ᱱᱚᱰᱮ ᱢᱤᱫᱴᱮᱱ ᱜᱟᱛᱮ ᱠᱚᱲᱟ ᱫᱚ ᱰᱟᱹᱵᱽᱨᱟᱹᱜ ᱞᱟᱹᱜᱤᱫ᱾ हाय करो जी, हाय करो। बस। ᱜᱟᱛᱮ ᱠᱚ, ᱱᱚᱣᱟ ᱥᱚᱵᱥᱮ ᱯᱷᱮᱢᱟᱥ ᱫᱟᱥᱚᱢ ᱯᱩᱞ᱾ ᱢᱩᱱᱰᱟᱨᱤ ᱵᱷᱟᱥᱟ ᱛᱮ ᱚᱞ ᱟᱠᱟᱱᱟ, दा का मतलब ᱫᱟᱜ ᱟᱨ ᱥᱚᱢ का मतलब ᱡᱟᱢᱟᱣ᱾ तो ये रांची जिला का सबसे फेमस दसम पुल है। दोस्तों, देख सकते हैं आप लोग, रांची जिला का सबसे फेमस दसम पुल। और भाई, हम लोग का तो रांची से लगभग 40 किलोमीटर दूरी पर है और आप लोग देख सकते हैं, आ सकते हैं और इंजॉय, खूब इंजॉय कर सकते हैं दोस्तों। आप लोग ᱱᱚᱣᱟ ᱦᱟᱣᱟ ᱢᱚᱦᱚᱞ ᱠᱚ ᱢᱮᱛᱟᱜ ᱠᱟᱱᱟ ᱱᱚᱣᱟ ᱫᱚ᱾ ᱦᱟᱱᱛᱮ ᱠᱷᱚᱱ ᱨᱟᱠᱟᱵ ᱠᱟᱛᱮ ᱞᱟᱸᱜᱟᱜ ᱢᱮ, ᱱᱚᱰᱮ ᱡᱤᱨᱟᱹᱜ ᱢᱮ ᱟᱨ ᱱᱚᱰᱮ ᱦᱟᱣᱟ ᱡᱚᱢ ᱢᱮ, ᱚᱱᱟᱛᱮ ᱦᱟᱣᱟ ᱢᱚᱦᱚᱞ᱾ ᱛᱚ ᱦᱟᱣᱟ ᱢᱚᱦᱚᱞ ᱨᱮ ᱟᱹᱰᱤ ᱢᱚᱡᱽ, ᱱᱚᱛᱮ ᱠᱷᱚᱱ ᱯᱩᱨᱟᱹᱢ ᱧᱮᱞ ᱫᱟᱲᱮᱭᱟᱜᱼᱟ ᱦᱟᱱᱛᱮᱱᱟᱜ ᱫᱨᱤᱥᱥᱚ, ᱟᱹᱰᱤ ᱢᱚᱡᱽ᱾ ᱛᱚ ᱫᱮᱞᱟ ᱵᱚᱱ, let's ᱜᱳ᱾ ᱛᱚ ᱜᱟᱛᱮ ᱠᱚ, ᱱᱤᱛᱚᱜ ᱫᱟᱜ ᱮ ᱡᱟᱹᱲᱤᱭᱮᱫ ᱠᱟᱱᱟ ᱟᱨ ᱫᱟᱜ ᱡᱟᱹᱲᱤ ᱡᱟᱹᱲᱤ ᱛᱮᱜᱮ ᱟᱨ ᱦᱤᱡᱩᱜ ᱥᱚᱢᱚᱭ ᱦᱚᱸ ᱫᱟᱜ ᱮ ᱫᱟᱜ ᱮ ᱠᱟᱱᱟ, ᱚᱱᱠᱟ ᱛᱮᱜᱮ ᱞᱮ ᱦᱮᱡ ᱮᱱᱟ᱾ ᱛᱚ ᱟᱞᱮᱭᱟᱜ ᱠᱳᱨᱥ ᱢᱩᱪᱟᱹᱫ ᱞᱟᱹᱜᱤᱫ, ᱚᱱᱟᱛᱮ ᱪᱚᱞᱚ ᱵᱷᱟᱭ, ᱢᱚᱛᱞᱚᱵ ᱡᱟᱱᱟ ᱦᱤ ᱡᱟᱱᱟ ᱦᱮ᱾ ᱛᱚ ᱚᱱᱟᱛᱮ ᱴᱷᱟᱱ ᱠᱮᱫᱟᱞᱮ, ᱢᱮᱱ ᱠᱚ ᱡᱟᱦᱟᱱᱟᱜ ᱜᱮᱢ ᱴᱷᱟᱱ ᱞᱮᱠᱷᱟᱱ ᱟᱨ ᱢᱚᱱᱮᱢ ᱠᱮᱴᱮᱡ ᱞᱮᱠᱷᱟᱱ ᱛᱚ ᱯᱩᱨᱟᱹ ᱜᱮᱭᱟ᱾ ᱚᱱᱟᱛᱮ ᱟᱞᱮ ᱞᱮ ᱫᱟᱜ ᱠᱷᱟᱱ ᱫᱟᱜ, ᱡᱟᱹᱯᱩᱫ ᱠᱷᱟᱱ ᱡᱟᱹᱯᱩᱫ, ᱟᱞᱮ ᱞᱮ ᱦᱤᱡᱩᱜ ᱨᱮᱱᱟᱜ ᱞᱮ ᱠᱩᱨᱩᱢᱩᱴᱩ ᱠᱮᱫᱟ ᱟᱨ ᱱᱚᱜᱼᱚᱭ ᱞᱮ ᱦᱮᱡ ᱮᱱᱟ ᱟᱨ ᱞᱮ ᱧᱮᱞ ᱟᱹᱜᱩ ᱠᱮᱫᱟ᱾ ᱯᱷᱤᱨ ᱟᱨᱦᱚᱸ ᱥᱟᱱᱰᱮ ᱟᱨᱦᱚᱸ ᱮᱴᱟᱜ ᱯᱟᱨᱠ ᱠᱚ ᱥᱮᱫ ᱞᱮ ᱪᱟᱞᱟᱜᱼᱟ ᱱᱟᱜ᱾ ᱴᱷᱤᱠ ᱠᱷᱟᱛᱨᱟ ᱧᱮᱞᱚᱜ ᱠᱟᱱᱟ ᱵᱚᱭᱦᱟ, ᱚᱸᱰᱮ ᱠᱚ ᱡᱤᱨᱟᱹᱣ ᱮᱱᱟ᱾ ᱟᱨ ᱥᱤᱝᱜᱟᱨ᱾ ᱡᱚᱦᱟᱨ᱾ ᱡᱚᱦᱟᱨ ᱜᱮ᱾ ᱱᱚᱰᱮ ᱫᱟᱥᱟᱢ ᱯᱷᱚᱞ ᱯᱮ ᱦᱤᱡᱩᱜᱼᱟ ᱟᱨ ᱚᱸᱰᱮ ᱦᱮᱡ ᱠᱟᱛᱮ ᱜᱮ ᱱᱚᱰᱮ ᱜᱟᱹᱰᱤ ᱠᱚ ᱫᱚᱦᱚ ᱨᱮᱱᱟᱜ ᱥᱩᱵᱤᱫᱷᱟ ᱢᱮᱱᱟᱜᱼᱟ, ᱦᱳᱴᱮᱞ ᱠᱚ ᱢᱮᱱᱟᱜᱼᱟ᱾ ᱛᱚ ᱱᱚᱰᱮ ᱞᱮ ᱱᱟᱥᱛᱟ ᱵᱟᱲᱟᱭᱮᱱᱟ, ᱱᱟᱥᱛᱟ ᱵᱟᱲᱟ ᱠᱟᱛᱮ ᱛᱚ ᱴᱷᱤᱠ ᱜᱮᱭᱟ, ᱱᱤᱛᱚᱜ ᱞᱮ ᱩᱰᱩᱝᱚᱜ ᱠᱟᱱᱟ᱾ ᱛᱚ ᱫᱟᱠᱟ ᱫᱚ ᱵᱟᱞᱮ ᱧᱟᱢ ᱞᱮᱫᱟ, ᱪᱚᱯ ᱞᱮ ᱧᱟᱢ ᱠᱮᱫᱟ᱾ ᱛᱚ ᱜᱟᱛᱮ ᱠᱚ, ᱵᱟᱹᱨᱩ ᱵᱤᱞᱤ ᱢᱤᱫ ᱦᱚᱲᱮ ᱫᱮᱡ ᱠᱟᱱ ᱛᱟᱞᱮᱭᱟ᱾ ᱟᱨ ᱜᱟᱛᱮ ᱠᱚ, ᱢᱩᱱᱰᱟ ᱟᱨ ᱥᱟᱱᱛᱟᱞᱤ ᱛᱷᱚᱲᱟ ᱛᱷᱚᱲᱟ ᱢᱤᱞᱟᱹᱜ ᱠᱟᱱᱟ ᱵᱷᱟᱥᱟ᱾ ᱜᱟᱞᱢᱟᱨᱟᱣ ᱠᱤᱫᱟᱹᱧ ᱟᱹᱰᱤ ᱢᱚᱡᱽ᱾ ᱫᱟᱥᱟᱢ ᱯᱷᱚᱞ ᱠᱷᱚᱡ ᱞᱮ ᱦᱮᱡ ᱮᱱᱟ ᱟᱨ ᱠᱟᱱᱴᱷᱟᱲ ᱞᱮ ᱤᱫᱤ ᱞᱟᱹᱜᱤᱫ᱾ ᱟᱨ ᱢᱤᱫᱴᱮᱡ ᱠᱚᱲᱟᱭ ᱫᱮᱡ ᱠᱟᱱ ᱛᱟᱞᱮᱭᱟ᱾ ᱫᱟᱥᱟᱢ ᱯᱷᱚᱞ ᱠᱷᱚᱱ ᱡᱟᱥᱴ ᱵᱮᱨᱮᱞᱟᱜ ᱞᱮ ᱤᱫᱤᱭᱟ, 2 ᱫᱤᱱ ᱜᱟᱱ ᱞᱮ ᱫᱚᱦᱚᱭᱟ ᱟᱨ ᱵᱤᱞᱤ ᱠᱟᱛᱮ ᱞᱮ ᱡᱚᱢᱟ᱾ ᱵᱟᱹᱨᱩ ᱫᱟᱨᱮ ᱨᱮᱦᱚᱸ ᱩᱱᱤ ᱜᱮ ᱫᱮᱡ ᱮᱱᱟᱭ, ᱱᱚᱰᱮ ᱦᱚᱸ ᱠᱟᱱᱴᱷᱟᱲ ᱫᱟᱨᱮ ᱨᱮᱦᱚᱸ ᱩᱱᱤ ᱜᱮ ᱫᱮᱡ ᱮᱱᱟᱭ᱾